ᱥᱟᱱᱟᱢ ᱠᱚ ᱥᱟᱹᱜᱩᱱ ᱡᱚᱦᱟᱨ᱾ ᱟᱵᱚ ᱥᱟᱱᱛᱟᱞᱤ ᱵᱷᱟᱥᱟ ᱞᱤᱯᱤ ᱚᱞᱪᱤᱠᱤ ᱨᱮᱭᱟᱜ ᱡᱚᱛᱚ ᱫᱤᱥᱚᱢ ᱨᱮᱠᱚ ᱥᱟᱯᱳᱨᱴᱮᱜᱼᱟ, ᱟᱨ ᱢᱤᱫ ᱵᱟᱨ ᱦᱚᱲ ᱡᱟᱦᱟᱸ ᱫᱚ ᱦᱤᱸᱥᱟ ᱥᱩᱭᱟ ᱦᱚᱲ ᱦᱮᱱᱟᱜ ᱠᱚᱣᱟ, ᱩᱱᱠᱩ ᱟᱭᱟᱜ ᱡᱮᱱᱟᱨᱮᱥᱚᱱ ᱟᱜᱟᱢ ᱫᱤᱱ ᱫᱚ ᱵᱟᱭ ᱥᱚᱪᱟᱣᱮᱜᱼᱟᱭ, ᱱᱤᱛᱚᱜ ᱯᱨᱮᱡᱮᱱᱴ ᱞᱟᱹᱜᱤᱫ ᱟᱡ ᱮ ᱥᱚᱪᱮᱜᱼᱟᱭ᱾ ᱛᱚᱵᱮ ᱢᱤᱫ ᱵᱟᱨ ᱡᱟᱦᱟᱸ ᱚᱱᱠᱟᱱ ᱥᱚᱝᱠᱤᱨᱱ ᱫᱤᱢᱟᱜᱽ ᱣᱟᱞᱟ ᱦᱚᱲ ᱦᱮᱱᱟᱜ ᱠᱚᱣᱟ, ᱪᱚᱞᱚ ᱩᱱᱠᱩ ᱚᱠᱟ ᱞᱮᱠᱟ ᱟᱠᱚᱣᱟᱜ ᱢᱟᱱᱥᱤᱠᱛᱟ ᱛᱟᱠᱚ ᱢᱮᱱᱟᱜᱼᱟ, ᱚᱱᱟᱜᱮ ᱵᱤᱥᱮᱥ ᱱᱚᱣᱟ ᱵᱷᱤᱰᱤᱭᱳ ᱨᱮᱫᱚ ᱵᱚᱱ ᱵᱟᱲᱟᱭ ᱠᱚᱣᱟ᱾ ᱫᱮᱞᱟ ᱛᱚᱵᱮ ᱡᱟᱦᱟᱸᱭ ᱨᱚᱲᱮᱜᱼᱟᱭ ᱢᱤᱫ ᱦᱟᱲᱟᱢ ᱦᱚᱲ ᱠᱟᱱᱟᱭ, ᱟᱨ ᱩᱱᱤ ᱟᱡ ᱚᱞᱪᱤᱠᱤ ᱵᱟᱭ ᱵᱟᱲᱟᱭᱮᱫ ᱛᱮ ᱫᱤᱥᱚᱢ ᱦᱚᱲ ᱛᱟᱞᱟᱨᱮ ᱱᱚᱣᱟ ᱥᱳᱥᱟᱞ ᱢᱤᱰᱤᱭᱟ ᱯᱞᱟᱴᱯᱷᱚᱨᱢ ᱤᱭᱩᱴᱩᱵᱽ ᱨᱮ ᱵᱷᱤᱰᱤᱭᱳ ᱵᱟᱱᱟᱣ ᱵᱟᱱᱟᱣ ᱛᱮ ᱟᱯᱞᱳᱰᱮᱜᱼᱟᱭ, ᱟᱨ ᱫᱤᱥᱚᱢ ᱦᱚᱲᱟᱜ ᱢᱚᱱᱮ ᱡᱟᱦᱟᱸ ᱰᱟᱭᱵᱷᱟᱨᱴ ᱮᱫ ᱛᱟᱠᱚᱣᱟᱭ᱾ ᱥᱚᱝᱠᱤᱨᱱ ᱫᱤᱢᱟᱜᱽ ᱨᱮᱱ ᱦᱚᱲ ᱚᱠᱚᱭ ᱠᱟᱱᱟᱭ ᱟᱨ ᱵᱷᱤᱰᱤᱭᱳ ᱚᱠᱟ ᱞᱮᱠᱟᱭ ᱵᱟᱱᱟᱣᱮᱜᱼᱟᱭ, ᱚᱞᱪᱤᱠᱤ ᱤᱫᱤ ᱠᱟᱛᱮ ᱟᱡ ᱮ ᱢᱮᱱᱫᱟᱭ ᱱᱤᱛᱚᱜ ᱡᱷᱟᱲᱠᱷᱚᱸᱰ ᱨᱮ ᱚᱞᱪᱤᱠᱤ ᱞᱟᱹᱜᱩᱜᱼᱟ, ᱢᱮᱱᱠᱷᱟᱡ ᱪᱮᱫ ᱪᱤᱠᱟᱹᱜᱼᱟ ᱚᱱᱟᱭ ᱞᱟᱹᱭᱮᱜᱼᱟᱭ᱾ ᱫᱮᱞᱟ ᱛᱚᱵᱮ ᱩᱱᱤᱭᱟᱜ ᱵᱷᱤᱰᱤᱭᱳ ᱵᱚᱱ ᱟᱸᱡᱚᱢ ᱞᱮᱜᱮ᱾ ᱛᱚᱵᱮ ᱚᱞ ᱪᱤᱠᱤ ᱞᱤᱯᱤ ᱞᱟᱹᱜᱩ ᱞᱮᱱᱠᱷᱟᱱ ᱥᱟᱱᱛᱟᱞᱤ ᱥᱟᱦᱤᱛᱭᱚ ᱥᱮ ᱚᱠᱟ ᱯᱟᱲᱦᱟᱣ ᱦᱩᱭᱩᱜ, ᱱᱚᱣᱟ ᱨᱮᱱ ᱵᱳᱨᱰ ᱨᱮᱱ ᱦᱚᱲ ᱦᱚᱸᱠᱚ ᱵᱚᱫᱚᱞᱚᱜᱼᱟ ᱠᱚ᱾ ᱯᱩᱨᱟᱹ ᱵᱷᱟᱨᱚᱛ ᱨᱮ ᱥᱟᱦᱤᱛᱭᱚ ᱨᱮᱭᱟᱜ ᱮᱠᱟᱰᱮᱢᱤ ᱢᱮᱱᱟᱜᱼᱟ, ᱚᱠᱟ ᱫᱚ ᱱᱚᱭ ᱫᱤᱞᱞᱤ ᱨᱮ ᱦᱮᱱᱟᱜᱼᱟ᱾ ᱱᱚᱣᱟ ᱨᱮᱫᱚ ᱥᱟᱹᱦᱤ ᱦᱚᱲ ᱫᱚ ᱱᱤᱛ ᱫᱷᱟᱹᱵᱤᱡ ᱱᱚᱣᱟ ᱠᱷᱚᱱ ᱞᱟᱵᱷ ᱫᱚ ᱵᱟᱠᱚ ᱧᱟᱢᱮᱫ ᱠᱟᱱᱟ᱾ ᱵᱟᱝ ᱫᱚ ᱵᱳᱨᱰ ᱨᱮ ᱢᱮᱱᱟᱜ ᱠᱚ ᱟᱨ ᱵᱟᱝ ᱫᱚ ᱱᱚᱣᱟ ᱨᱮ ᱯᱷᱟᱭᱫᱟ ᱠᱚ ᱧᱟᱢᱮᱫ ᱠᱟᱱ, ᱮᱴᱟᱜ ᱠᱚᱜᱮ ᱱᱚᱣᱟ ᱠᱷᱚᱱ ᱯᱷᱟᱭᱫᱟ ᱫᱚᱠᱚ ᱧᱟᱢᱮᱫ ᱠᱟᱱᱟ᱾ ᱟᱫᱚ ᱚᱱᱟ ᱤᱭᱟᱹᱛᱮ ᱛᱮᱦᱮᱧ ᱢᱮᱱ ᱠᱮᱭᱟ ᱡᱮ ᱟᱵᱚᱣᱟᱜ ᱱᱚᱣᱟ ᱚᱞ ᱪᱤᱠᱤ ᱞᱤᱯᱤ ᱦᱚᱸ ᱱᱚᱰᱮ ᱡᱩᱫᱤ ᱞᱟᱹᱜᱩ ᱞᱮᱱᱠᱷᱟᱱ, ᱛᱚᱵᱮ ᱟᱵᱚ ᱱᱚᱰᱮᱱ ᱠᱚ ᱦᱚᱲ, ᱭᱟᱱᱤ ᱡᱷᱟᱲᱠᱷᱚᱸᱰ ᱥᱮ ᱥᱟᱱᱛᱟᱞ ᱯᱟᱨᱜᱟᱱᱟ ᱨᱮᱱ ᱦᱚᱲ ᱫᱚ ᱯᱩᱨᱟᱹᱯᱩᱨᱤ ᱞᱟᱵᱷ ᱫᱚ ᱱᱚᱣᱟ ᱨᱮᱭᱟᱜ ᱵᱟᱵᱚᱱ ᱦᱟᱛᱟᱣ ᱫᱟᱲᱮᱭᱟᱜᱼᱟ᱾ ᱟᱸᱡᱚᱢ ᱠᱮᱫᱟ ᱵᱚᱱ ᱜᱟᱛᱮ ᱠᱚ, ᱱᱚᱣᱟ ᱨᱮ ᱢᱮᱱᱫᱚ ᱡᱷᱟᱲᱠᱷᱚᱸᱰ ᱫᱤᱥᱚᱢ ᱨᱮ ᱚᱞ ᱪᱤᱠᱤ ᱞᱟᱹᱜᱩ ᱞᱮᱱᱠᱷᱟᱡ ᱟᱭᱟᱜ ᱦᱤᱥᱟᱹᱵ ᱛᱮ ᱪᱮᱫ ᱱᱩᱠᱥᱟᱱ ᱦᱩᱭᱩᱜᱼᱟ ᱢᱮᱱᱛᱮ ᱞᱟᱹᱭᱮᱜᱼᱟᱭ᱾ ᱟᱭᱟᱜ ᱱᱩᱠᱥᱟᱱ, ᱡᱟᱦᱟᱸ ᱛᱤᱱᱟᱹᱜ ᱵᱳᱨᱰ ᱨᱮᱠᱚ ᱫᱩᱲᱩᱵ ᱟᱠᱟᱱ ᱩᱱᱠᱩ ᱡᱚᱛᱚ ᱠᱚ ᱵᱚᱫᱚᱞᱚᱜᱼᱟ᱾ ᱟᱨ ᱮᱴᱟᱜ ᱠᱚᱠᱚ ᱫᱩᱲᱩᱵᱼᱟ᱾ ᱟᱨ ᱫᱩᱲᱩᱵ ᱞᱮᱱᱠᱷᱟᱱ ᱱᱚᱰᱮ ᱨᱮᱱ ᱦᱚᱲ ᱫᱚ ᱯᱷᱟᱭᱫᱟ ᱫᱚ ᱵᱟᱠᱚ ᱧᱟᱢᱟ, ᱮᱴᱟᱜ ᱨᱮᱱ ᱦᱚᱲ ᱯᱷᱟᱭᱫᱟ ᱠᱚ ᱧᱟᱢᱟ᱾ ᱫᱚᱥᱟᱨ ᱠᱟᱛᱷᱟᱭ ᱞᱟᱹᱭ ᱠᱮᱜᱼᱟᱭ, ᱥᱟᱦᱤᱛᱛᱚ ᱮᱠᱟᱰᱮᱢᱤ ᱯᱩᱨᱚᱥᱠᱟᱨ ᱡᱟᱦᱟᱸᱭ ᱠᱚ ᱦᱟᱹᱴᱤᱧᱮᱜᱼᱟ, ᱚᱱᱟ ᱥᱟᱦᱤᱛᱛᱚ ᱵᱳᱨᱰ ᱨᱮᱱ ᱢᱮᱢᱵᱟᱨ ᱦᱚᱸ ᱟᱥᱚᱞ ᱥᱟᱹᱨᱤ ᱦᱚᱲ ᱫᱚ ᱵᱟᱝ ᱠᱟᱱᱟ ᱠᱚ, ᱩᱱᱠᱩ ᱫᱚ ᱰᱩᱯᱞᱤᱠᱮᱴ ᱠᱟᱱᱟ ᱠᱚ, ᱥᱮ ᱱᱚᱰᱮᱱ ᱠᱚᱫᱚ ᱵᱟᱝ ᱠᱟᱱᱟ ᱠᱚ, ᱵᱤᱫᱮᱥᱤ ᱠᱟᱱᱟ ᱠᱚ᱾ ᱱᱩᱭᱟᱜ ᱠᱟᱛᱷᱟ ᱵᱚᱱ ᱟᱸᱡᱚᱢ ᱠᱮᱜᱼᱟ᱾ ᱤᱧᱤᱧ ᱢᱮᱱᱮᱜᱼᱟ, ᱡᱷᱟᱲᱠᱷᱚᱸᱰ ᱫᱤᱥᱚᱢ ᱨᱮ ᱫᱚ ᱪᱮᱫ, ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱵᱚᱣᱟ, ᱡᱚᱛᱚ ᱥᱴᱮᱴ ᱨᱮ ᱚᱞ ᱪᱤᱠᱤ ᱛᱮ ᱡᱩᱫᱤ ᱞᱟᱹᱜᱩᱜᱼᱟ, ᱢᱮᱱᱠᱷᱟᱱ ᱥᱟᱱᱛᱟᱲ ᱟᱹᱰᱤ ᱜᱟᱱ ᱦᱚᱲ ᱥᱚᱨᱠᱟᱨᱤ ᱠᱟᱹᱢᱤ ᱨᱮᱠᱚ ᱧᱟᱢᱟ᱾ ᱟᱵᱚᱨᱮᱱ ᱯᱩᱨᱵᱚ ᱢᱩᱠᱷᱭᱚᱢᱚᱱᱛᱨᱤ ᱢᱟᱱᱚᱛᱟᱱ ᱨᱚᱜᱷᱩᱵᱚᱨ ᱫᱟᱥ ᱮ ᱛᱟᱦᱮᱸ ᱞᱮᱱᱟ, ᱩᱱ ᱨᱮᱦᱚᱸ ᱟᱥᱮᱠᱟ ᱥᱮ ᱡᱟᱦᱟᱸ ᱛᱤᱱᱟᱹᱜ ᱜᱮ ᱚᱞ ᱪᱤᱠᱤ ᱥᱚᱢᱚᱨᱛᱷᱚᱠ ᱣᱟᱞᱟ ᱠᱩᱨᱩᱢᱩᱴᱩ ᱛᱮ ᱡᱚᱛᱚ ᱨᱮᱞᱣᱮ ᱥᱴᱮᱥᱚᱱ ᱨᱮ ᱡᱟᱦᱟᱸ ᱡᱟᱦᱟᱸ ᱥᱟᱱᱛᱟᱲᱤ ᱪᱷᱮᱛᱨᱚ ᱢᱮᱱᱟᱜᱼᱟ, ᱡᱚᱛᱚ ᱥᱟᱱᱛᱟᱲᱤ ᱪᱷᱮᱛᱨᱚ ᱨᱮ ᱥᱟᱱᱛᱟᱲᱤ ᱟᱲᱟᱝ ᱛᱮ ᱩᱫᱽᱜᱷᱳᱥᱚᱱ ᱦᱩᱭ ᱦᱚᱪᱚ ᱞᱮᱱᱟ᱾ ᱡᱟᱦᱟᱸ ᱛᱤᱱᱟᱹᱜ ᱥᱚᱨᱠᱟᱨᱤ ᱠᱟᱨᱡᱟᱞᱚᱭ ᱵᱷᱚᱵᱚᱱ ᱠᱚ ᱢᱮᱱᱟᱜᱼᱟ, ᱚᱞ ᱪᱤᱠᱤ ᱞᱤᱯᱤ ᱛᱮ ᱚᱞ ᱦᱚᱪᱚ ᱦᱩᱭᱱᱟ᱾ ᱟᱨ ᱨᱟᱸᱪᱤ ᱨᱮᱭᱟᱜ ᱨᱟᱡᱽ ᱵᱷᱚᱵᱚᱱ ᱨᱮᱦᱚᱸ ᱚᱞ ᱪᱤᱠᱤ ᱞᱤᱯᱤ ᱛᱮ ᱢᱮᱱ ᱜᱮᱴ ᱨᱮ ᱚᱞ ᱪᱤᱠᱤ ᱛᱮ ᱚᱞ ᱦᱚᱪᱚ ᱦᱩᱭ ᱠᱟᱱᱟ᱾ ᱟᱵᱚᱨᱮᱱ ᱢᱟᱦᱟᱢᱟᱹᱦᱤᱢ ᱨᱟᱡᱽᱯᱟᱞ ᱢᱟᱱᱚᱛᱤᱭᱟ ᱫᱨᱚᱯᱚᱫᱤ ᱢᱩᱨᱢᱩᱭ ᱛᱟᱦᱮᱸ ᱠᱟᱱᱟ ᱩᱱ ᱨᱮᱫᱚ᱾ ᱟᱨ ᱫᱤᱥᱚᱢ ᱨᱮ, ᱡᱚᱛᱚ ᱫᱤᱥᱚᱢ ᱨᱮ ᱱᱤᱛᱚᱜ ᱚᱞ ᱪᱤᱠᱤ ᱞᱟᱹᱜᱤᱫ ᱨᱟᱹᱥᱠᱟᱹ ᱢᱮᱱᱟᱜ ᱠᱚᱣᱟ ᱡᱮ ᱟᱵᱚᱣᱟᱜ ᱢᱤᱫᱴᱮᱡ ᱟᱭᱰᱮᱱᱴᱤᱴᱤ ᱠᱟᱱᱟ, ᱟᱵᱚᱣᱟᱜ ᱢᱤᱫᱴᱮᱡ ᱩᱯᱨᱩᱢ ᱠᱟᱱᱟ᱾ ᱡᱟᱦᱟᱸ ᱛᱤᱱᱟᱹᱜ ᱚᱞ ᱪᱤᱠᱤ ᱛᱮ ᱡᱟᱦᱟᱸ ᱨᱮ ᱚᱞ ᱠᱚᱜᱼᱟ, ᱥᱟᱺᱜᱤᱧ ᱠᱷᱚᱡ ᱜᱮ ᱟᱵᱚ ᱦᱚᱸ ᱨᱟᱡᱽ ᱵᱷᱚᱵᱚᱱ ᱵᱚᱱ ᱪᱟᱞᱟᱜ ᱠᱟᱱᱟ ᱛᱚᱵᱚᱱ ᱧᱮᱞᱮᱜᱼᱟ ᱡᱮ ᱱᱚᱣᱟ ᱫᱚ ᱥᱟᱱᱛᱟᱞᱤ ᱞᱤᱯᱤ ᱛᱮ ᱢᱮᱱᱟᱜᱼᱟ᱾ ᱚᱞ ᱪᱤᱠᱤ ᱫᱚ ᱟᱞᱚᱯᱮ ᱢᱮᱛᱟᱜᱼᱟ, ᱱᱚᱣᱟ ᱫᱚ ᱥᱟᱱᱛᱟᱞᱤ ᱞᱤᱯᱤ ᱛᱮ ᱢᱮᱱᱟᱜᱼᱟ᱾ ᱟᱨ ᱥᱟᱱᱛᱟᱞᱤ ᱛᱮ ᱞᱤᱯᱤ ᱛᱮ ᱪᱟᱹᱞᱩ ᱞᱮᱱᱠᱷᱟᱱ ᱟᱵᱚᱣᱟᱜ ᱰᱤᱯᱟᱨᱴ ᱟᱹᱰᱤ ᱜᱟᱱ ᱥᱟᱸᱜᱮ ᱦᱩᱭᱩᱜᱼᱟ᱾ ᱡᱟᱦᱟᱸ ᱛᱤᱱᱟᱹᱜ ᱜᱮ ᱱᱤᱛᱚᱜ ᱵᱚᱱ ᱧᱮᱞᱮᱜᱼᱟ, ᱚᱞ ᱪᱤᱠᱤ ᱣᱟᱡᱟᱦ ᱛᱮᱜᱮ ᱡᱚᱛᱚ ᱥᱚᱨᱠᱟᱨᱤ ᱵᱷᱚᱵᱚᱱ ᱨᱮᱦᱚᱸ ᱡᱟᱦᱟᱸᱭ ᱫᱚ ᱴᱨᱟᱱᱥᱞᱮᱴ ᱣᱟᱞᱟ ᱠᱚ ᱛᱟᱦᱮᱱ ᱠᱟᱱᱟ, ᱵᱷᱟᱥᱟ ᱴᱨᱟᱱᱥᱞᱮᱴ ᱣᱟᱞᱟ᱾ ᱛᱚ ᱦᱩᱫᱤᱥ ᱯᱮ, ᱡᱟᱦᱟᱸᱴᱟᱜ ᱜᱮ ᱡᱩᱫᱤ ᱦᱤᱱᱫᱤ ᱛᱮ ᱛᱟᱦᱮᱱᱟ ᱦᱤᱱᱫᱤ ᱛᱮᱜᱮ ᱩᱯᱭᱳᱜᱽ ᱦᱩᱭᱩᱜᱼᱟ, ᱢᱮᱱᱠᱷᱟᱱ ᱥᱟᱱᱛᱟᱲ ᱢᱟ ᱵᱟᱭ ᱧᱟᱢᱮᱫᱼᱟ ᱡᱟᱭᱜᱟ᱾ ᱢᱮᱱᱠᱷᱟᱱ ᱩᱱᱤ ᱥᱟᱱᱛᱟᱞᱤ ᱦᱚᱸ ᱢᱤᱫᱴᱮᱡ ᱡᱟᱭᱜᱟᱭ ᱧᱟᱢᱮᱫᱼᱟ, ᱥᱟᱱᱛᱟᱲ ᱦᱚᱲ ᱦᱚᱸ ᱚᱸᱰᱮ ᱴᱨᱟᱱᱥᱞᱮᱴ ᱞᱟᱹᱜᱤᱫ ᱡᱟᱭᱜᱟᱭ ᱧᱟᱢᱮᱫᱼᱟᱭ᱾ ᱫᱚᱥᱟᱨ ᱠᱟᱛᱷᱟ, ᱱᱩᱭ ᱡᱟᱦᱟᱸᱭ ᱢᱮᱱᱫᱟ, ᱡᱟᱦᱟᱸ ᱛᱤᱱᱟᱹᱜ ᱜᱮ ᱵᱳᱨᱰ ᱨᱮᱠᱚ ᱫᱩᱲᱩᱵ ᱟᱠᱟᱱ ᱥᱮ ᱱᱩᱠᱩ 9th ᱟᱨ 10th ᱨᱮ ᱡᱟᱦᱟᱸ ᱢᱮᱴᱨᱤᱠ ᱞᱮᱵᱮᱞ ᱨᱮᱠᱚ ᱚᱞᱮᱫ ᱛᱟᱦᱮᱱ, ᱩᱱᱠᱩ ᱪᱤᱞᱤ ᱫᱮᱣᱱᱟᱜᱽᱨᱤ ᱛᱮᱜᱮ ᱟᱭᱟᱜ ᱦᱩᱫᱤᱥ ᱫᱚ ᱢᱮᱱᱟᱜᱼᱟ ᱡᱮ ᱥᱩᱢᱩᱝ ᱠᱷᱟᱹᱞᱤ ᱫᱮᱣᱱᱟᱜᱽᱨᱤ ᱮᱠᱟᱭ ᱛᱮᱠᱚ ᱚᱞᱮᱫ ᱛᱟᱦᱮᱱᱟ᱾ ᱱᱩᱭ ᱠᱤᱥᱴᱚ ᱥᱚᱨᱮᱱᱤᱧ ᱞᱟᱹᱭ ᱟᱭᱟ ᱡᱮ ᱡᱟᱦᱟᱸ ᱛᱤᱱᱟᱹᱜ ᱜᱮ ᱱᱚᱰᱮ ᱩᱛᱨᱤ ᱪᱷᱳᱴᱟ ᱱᱟᱜᱽᱯᱩᱨ ᱢᱮᱱᱟᱜᱼᱟ, ᱯᱟᱸᱪᱴᱟ ᱡᱤᱞᱟ, ᱡᱟᱦᱟᱸ ᱫᱚ ᱦᱟᱡᱟᱨᱤᱵᱟᱜᱽ, ᱨᱟᱢᱜᱚᱲ, ᱵᱳᱠᱟᱨᱳ ᱟᱨ ᱫᱷᱟᱱᱵᱟᱫᱽ ᱟᱨ ᱜᱤᱨᱤᱰᱤ, ᱚᱞ ᱪᱤᱠᱤ ᱱᱤᱛᱚᱜ ᱠᱷᱚᱡ ᱫᱚ ᱵᱟᱝ, 2000 ᱤᱥᱣᱤ ᱠᱷᱚᱡ ᱤᱧᱤᱧ ᱞᱟᱜᱟᱣ ᱟᱠᱟᱱᱟ᱾ ᱟᱨ ᱦᱟᱱᱮ 2010 ᱠᱷᱚᱱ ᱯᱨᱚᱛᱮᱠ ᱥᱠᱩᱞ ᱨᱮ ᱡᱟᱦᱟᱸ ᱛᱤᱱᱟᱹᱜ ᱜᱮ ᱜᱤᱫᱽᱨᱟᱹ ᱠᱚᱠᱚ ᱚᱞ ᱯᱟᱲᱦᱟᱜ ᱠᱟᱱ ᱛᱟᱵᱚᱣᱟ ᱚᱞ ᱪᱤᱠᱤ ᱛᱮ, ᱩᱱᱠᱩ ᱠᱚ ᱥᱚᱨᱠᱟᱨᱤ ᱥᱠᱩᱞ ᱨᱮᱦᱚᱸ ᱞᱮ ᱢᱮᱛᱟ ᱠᱚ ᱠᱟᱱᱟ, "ᱵᱟᱹᱵᱩ, ᱟᱯᱮ ᱥᱟᱱᱛᱟᱞᱤ ᱫᱚᱦᱚᱭ ᱛᱟᱵᱚᱱ ᱯᱮ, ᱥᱚᱝᱥᱠᱨᱤᱛ ᱟᱞᱚ ᱯᱮ ᱫᱚᱦᱚᱭᱟ, ᱥᱚᱝᱥᱠᱨᱤᱛ ᱵᱚᱫᱚᱞ ᱥᱟᱱᱛᱟᱞᱤ ᱛᱮ ᱮᱰᱤᱥᱚᱱᱟᱞ ᱥᱟᱵᱡᱮᱠᱴ ᱡᱟᱦᱟᱸ ᱵᱟᱱᱟᱜ ᱠᱟᱱᱟ, ᱚᱸᱰᱮ ᱥᱟᱱᱛᱟᱞᱤ ᱯᱮ ᱫᱚᱦᱚᱭ ᱛᱟᱵᱚᱣᱟ ᱟᱨ ᱚᱞ ᱪᱤᱠᱤ ᱛᱮ ᱮᱠᱡᱟᱢ ᱯᱮ ᱚᱞ ᱛᱟᱵᱚᱣᱟ᱾" ᱟᱨ ᱡᱟᱦᱟᱸᱭ ᱚᱞ ᱪᱤᱠᱤ ᱛᱮ ᱮᱠᱡᱟᱢ ᱮ ᱚᱞᱮᱜᱼᱟᱭ, ᱩᱱᱤ ᱫᱚ ᱫᱮᱣᱱᱟᱜᱽᱨᱤ ᱡᱟᱦᱟᱸ ᱚᱞᱮᱜᱼᱟᱭ, ᱚᱱᱟ ᱠᱷᱚᱱ ᱵᱟᱹᱲᱛᱤ ᱱᱚᱢᱵᱚᱨ ᱠᱚ ᱧᱟᱢᱮᱜᱼᱟ᱾ ᱢᱟ ᱮᱱᱠᱷᱟᱱ ᱡᱟᱦᱟᱸᱭ ᱚᱞ ᱪᱤᱠᱤ ᱛᱮᱠᱚ ᱚᱞᱮᱜᱼᱟ, ᱩᱱᱠᱩ ᱠᱚ ᱦᱟᱸᱜ ᱱᱚᱣᱟ ᱵᱷᱤᱰᱤᱭᱳ ᱨᱮᱵᱚᱱ ᱧᱮᱞ ᱠᱚᱣᱟ᱾ ᱡᱚᱛᱚ ᱜᱟᱛᱮ ᱠᱚᱴᱷᱮᱱ ᱱᱮᱦᱚᱨ ᱢᱮᱱᱟᱜᱼᱟ ᱡᱮ ᱟᱹᱨᱥᱤ ᱟᱦᱞᱟ ᱤᱭᱩᱴᱩᱵᱽ ᱪᱮᱱᱮᱞ ᱡᱟᱹᱥᱛᱤ ᱠᱷᱚᱱ ᱡᱟᱹᱥᱛᱤ ᱥᱟᱵᱥᱠᱨᱟᱭᱤᱵ ᱛᱟᱵᱚᱱ ᱯᱮ᱾ ᱥᱟᱱᱛᱟᱞᱤ ᱥᱮ ᱚᱞ ᱪᱤᱠᱤ ᱞᱤᱯᱤ ᱫᱚ ᱟᱵᱚᱣᱟᱜ ᱢᱤᱫᱴᱮᱡ ᱟᱭᱰᱮᱱᱴᱤᱴᱤ ᱠᱟᱱᱟ, ᱟᱵᱚᱣᱟᱜ ᱫᱤᱥᱚᱢ ᱨᱮ ᱩᱯᱨᱩᱢ ᱮ ᱫᱚᱦᱚᱭᱟᱭ᱾ ᱚᱱᱟ ᱠᱷᱟᱹᱛᱤᱨ ᱚᱞ ᱪᱤᱠᱤ ᱱᱤᱛᱚᱜ ᱡᱤᱛᱠᱟᱹᱨᱚᱜ ᱠᱟᱱᱟᱭ, ᱠᱤᱱᱛᱩ ᱡᱚᱛᱚ ᱜᱮ ᱚᱞ ᱪᱤᱠᱤ ᱠᱚ ᱯᱷᱚᱞᱳᱭᱮᱜᱼᱟ᱾ ᱟᱨ ᱢᱟ ᱮᱱᱠᱷᱟᱱ ᱱᱚᱣᱟ ᱵᱷᱤᱰᱤᱭᱳ ᱛᱟᱞᱟᱛᱮ ᱛᱤᱱᱟᱹᱜ ᱦᱚᱲ ᱚᱞ ᱪᱤᱠᱤ ᱵᱚᱱ ᱯᱷᱚᱞᱳᱭᱮᱜᱼᱟ, ᱛᱤᱱᱟᱹᱜ ᱦᱚᱲ ᱚᱞ ᱪᱤᱠᱤ ᱵᱚᱱ ᱠᱩᱥᱤᱭᱟᱜ ᱠᱟᱱᱟ, ᱩᱱᱠᱩ ᱠᱚᱴᱷᱮᱱ ᱱᱮᱦᱚᱨ ᱢᱮᱱᱟᱜᱼᱟ, ᱚᱱᱠᱟ ᱜᱮ ᱵᱷᱤᱰᱤᱭᱳ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱡᱟᱦᱟᱸᱭ ᱠᱚ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱠᱟᱛᱟᱵᱚᱱ ᱯᱮ᱾ ᱟᱨ ᱡᱟᱦᱟᱸᱭ ᱠᱚ ᱯᱮ ᱥᱟᱵᱥᱠᱨᱟᱭᱤᱵ ᱟᱠᱟᱫᱼᱟ, ᱩᱱᱠᱩ ᱫᱚ ᱟᱹᱰᱤ ᱟᱹᱰᱤ ᱢᱟᱱᱚᱛ ᱡᱚᱦᱟᱨ᱾ ᱟᱨ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱜᱟᱛᱮ ᱠᱚᱴᱷᱮᱱ ᱥᱮᱭᱟᱨ ᱛᱟᱵᱚᱱ ᱯᱮ, ᱡᱮᱢᱚᱱ ᱦᱚᱲ ᱦᱚᱸᱠᱚ ᱵᱟᱲᱟᱭᱟ ᱩᱛᱨᱤ ᱪᱷᱳᱴᱟ ᱱᱟᱜᱽᱯᱩᱨ, ᱢᱮᱱᱫᱚ ᱡᱷᱟᱲᱠᱷᱚᱸᱰ ᱨᱮᱭᱟᱜ ᱯᱩᱱᱭᱟ ᱯᱨᱟᱢᱚᱱᱰᱚᱞ ᱢᱮᱱᱟᱜᱼᱟ᱾ ᱠᱷᱟᱥ ᱠᱟᱛᱮ ᱯᱩᱱᱩᱱ ᱯᱨᱟᱢᱚᱱᱰᱚᱞ ᱨᱮ ᱥᱟᱱᱛᱟᱲ ᱢᱮᱱᱟᱜ ᱠᱚᱣᱟ᱾ ᱡᱟᱦᱟᱸ ᱫᱚ ᱥᱟᱱᱛᱟᱞ ᱯᱟᱨᱜᱟᱱᱟ, ᱩᱛᱛᱚᱨᱤ ᱪᱷᱳᱴᱟ ᱱᱟᱜᱽᱯᱩᱨ ᱨᱮᱦᱚᱸ ᱥᱟᱱᱛᱟᱲ ᱫᱚ ᱵᱟᱞᱮ ᱠᱚᱢᱟ᱾ ᱩᱛᱛᱚᱨᱤ ᱪᱷᱳᱴᱟ ᱱᱟᱜᱽᱯᱩᱨ ᱨᱮᱦᱚᱸ ᱟᱹᱰᱤ ᱜᱟᱱ ᱥᱟᱱᱛᱟᱲ ᱢᱮᱱᱟᱜ ᱞᱮᱭᱟ, ᱦᱟᱡᱟᱨᱤᱵᱟᱜᱽ ᱨᱮᱦᱚᱸ ᱟᱹᱰᱤ ᱜᱟᱱ ᱥᱟᱱᱛᱟᱲ ᱢᱮᱱᱟᱜ ᱞᱮᱭᱟ, ᱨᱟᱢᱜᱚᱲ ᱡᱤᱞᱟ ᱨᱮᱦᱚᱸ ᱟᱹᱰᱤ ᱜᱟᱱ ᱥᱟᱱᱛᱟᱲ ᱢᱮᱱᱟᱜ ᱞᱮᱭᱟ, ᱵᱳᱠᱟᱨᱳ ᱡᱤᱞᱟ ᱨᱮᱦᱚᱸ ᱥᱟᱱᱛᱟᱲ ᱛᱮᱜᱮ ᱞᱮ ᱯᱮᱨᱮᱡ ᱟᱠᱟᱱᱟ, ᱫᱷᱟᱱᱵᱟᱫᱽ ᱡᱤᱞᱟ ᱨᱮᱦᱚᱸ ᱥᱟᱱᱛᱟᱲ ᱛᱮᱜᱮ ᱯᱮᱨᱮᱡ ᱦᱮᱱᱟᱜ ᱞᱮᱭᱟ, ᱟᱨ ᱜᱤᱨᱤᱰᱤ ᱡᱤᱞᱟ ᱨᱮᱦᱚᱸ ᱥᱟᱱᱛᱟᱲ ᱛᱮᱞᱮ ᱯᱮᱨᱮᱡ ᱟᱠᱟᱱᱟ᱾ ᱚᱠᱟᱴᱟᱜ ᱡᱤᱞᱟ ᱨᱮᱦᱚᱸ ᱚᱞᱪᱤᱠᱤ ᱚᱞ ᱯᱟᱲᱦᱟᱣ ᱵᱟᱹᱠᱤ ᱵᱟᱹᱱᱩᱜᱼᱟ, ᱥᱟᱱᱟᱢ ᱡᱤᱞᱟ ᱨᱮᱜᱮ ᱯᱟᱲᱦᱟᱣ ᱪᱟᱹᱞᱩᱜ ᱠᱟᱱᱟ᱾ ᱟᱨ ᱚᱞᱪᱤᱠᱤ ᱫᱚ ᱱᱤᱛᱚᱜ ᱡᱤᱛᱠᱟᱹᱨᱚᱜ ᱛᱟᱵᱚᱱ ᱜᱮᱭᱟ᱾ ᱢᱟ ᱮᱱᱠᱷᱟᱡ ᱚᱞᱪᱤᱠᱤ ᱡᱤᱛᱠᱟᱹᱨ᱾ ᱡᱚᱦᱟᱨ᱾